ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱥᱟᱱᱛᱟᱞᱤ ᱞᱤᱝᱜᱩᱭᱤᱥᱴᱤᱠ ᱠᱷᱚᱱ ᱨᱟᱡᱽ ᱵᱷᱟᱥᱟ ᱞᱟᱹᱭ ᱛᱮᱵᱚᱱ ᱜᱟᱞᱚᱪᱟ᱾ ᱛᱟᱦᱚᱞᱮ ᱪᱚᱞᱚ ᱞᱟᱦᱟ ᱥᱮᱱ ᱜᱮᱵᱚᱱ ᱢᱟᱲᱟᱝᱚᱜᱼᱟ᱾ ᱨᱟᱡᱽ ᱵᱷᱟᱥᱟ ᱢᱮᱱᱛᱮ ᱫᱚ ᱵᱟᱰᱟᱭᱚᱜᱼᱟ ᱨᱟᱡᱽ ᱵᱷᱟᱥᱟ ᱥᱟᱥᱚᱱ, ᱯᱨᱚᱥᱟᱥᱚᱱ ᱥᱮ ᱥᱚᱨᱠᱟᱨᱤ ᱠᱟᱢᱠᱟᱡᱽ ᱨᱮᱭᱟᱜ ᱵᱷᱟᱥᱟ᱾ Official language means the language used for the various purpose of the government concerned. So the official language is the language of the administration. It is used by government office of execution of different proceeding. All government agencies follow the official language policies. The official language is used in the parliament, assembly, judiciary, banking and public sector, etc. Official language is regulated by the provision of the constitution. ᱟᱴᱷᱣᱤ ᱚᱱᱩᱥᱩᱪᱤ ᱨᱮᱭᱟᱜ ᱯᱟᱹᱨᱥᱤ ᱠᱚ: ᱟᱥᱟᱢᱤᱭᱟᱹ, ᱩᱲᱤᱭᱟ, ᱩᱨᱫᱩ, ᱠᱚᱱᱱᱚᱲ, ᱠᱟᱥᱢᱤᱨᱤ, ᱜᱩᱡᱽᱨᱟᱴᱤ, ᱛᱟᱢᱤᱞ, ᱛᱮᱞᱮᱜᱩ, ᱯᱟᱧᱡᱟᱵᱤ, ᱢᱚᱭᱛᱷᱚᱞᱤ, ᱰᱳᱜᱽᱨᱤ, ᱵᱟᱝᱞᱟ, ᱢᱟᱨᱟᱴᱷᱤ, ᱢᱟᱞᱭᱟᱞᱚᱢ, ᱥᱚᱝᱥᱠᱨᱤᱛ, ᱥᱤᱱᱫᱷᱤ, ᱦᱤᱱᱫᱤ, ᱱᱮᱯᱟᱞᱤ, ᱠᱚᱝᱠᱚᱱᱤ, ᱢᱚᱱᱤᱯᱩᱨᱤ, ᱵᱚᱲ ᱟᱨ ᱥᱟᱱᱛᱟᱞᱤ᱾ ᱨᱟᱡᱽᱵᱷᱟᱥᱟ ᱪᱷᱮᱛᱨᱚ ᱠᱚ, ᱚᱯᱷᱤᱥᱤᱭᱟᱞ ᱞᱮᱝᱜᱩᱭᱮᱡᱽ ᱨᱤᱡᱚᱱᱥ᱾ ᱵᱷᱟᱨᱚᱛ ᱫᱤᱥᱚᱢ ᱫᱚ ᱯᱮᱭᱟ ᱵᱷᱟᱥᱟ ᱪᱷᱮᱛᱨᱚ ᱠᱚ, ᱠᱷᱚ, ᱜᱚ ᱨᱮ ᱦᱟᱹᱴᱤᱧ ᱢᱮᱱᱟᱜᱼᱟ᱾ Bharat Varsh is classified into three linguistic regions. ᱠᱚ ᱪᱷᱮᱛᱨᱚ᱾ ᱠᱚ ᱪᱷᱮᱛᱨᱚ ᱢᱮᱱᱛᱮ ᱫᱚ ᱦᱤᱱᱫᱤ ᱵᱷᱟᱥᱤ ᱪᱷᱮᱛᱨᱚ ᱵᱟᱝᱠᱷᱟᱱ ᱡᱟᱦᱟᱸ ᱪᱷᱮᱛᱨᱚ ᱨᱤᱱ ᱥᱚᱨᱠᱟᱨ ᱥᱮ ᱠᱮᱱᱫᱨᱚ ᱥᱟᱥᱤᱛ ᱥᱮ ᱨᱟᱡᱽᱡᱚ ᱦᱤᱱᱫᱤ ᱜᱮ ᱨᱟᱡᱽᱵᱷᱟᱥᱟ ᱢᱮᱱᱟᱜᱼᱟ, ᱚᱱᱟ ᱠᱚᱫᱚ ᱠᱚ ᱠᱚ ᱪᱷᱮᱛᱨᱚ ᱨᱮ ᱞᱮᱠᱷᱟᱜᱼᱟ᱾ ᱡᱮᱞᱮᱠᱟ ᱩᱛᱛᱚᱨ ᱯᱨᱚᱫᱮᱥ, ᱵᱤᱦᱟᱨ, ᱢᱚᱫᱽᱫᱷᱚ ᱯᱨᱚᱫᱮᱥ, ᱨᱟᱡᱚᱥᱛᱷᱟᱱ, ᱦᱚᱨᱤᱭᱟᱱᱟ, ᱦᱤᱢᱟᱪᱚᱞ ᱯᱨᱚᱫᱮᱥ, ᱫᱤᱞᱞᱤ ᱟᱨ ᱟᱱᱫᱟᱢᱟᱱ ᱱᱤᱠᱳᱵᱚᱨ ᱫᱤᱯ ᱥᱚᱢᱩᱦᱚ᱾ ᱠᱷᱚ ᱪᱷᱮᱛᱨᱚ᱾ ᱠᱷᱚ ᱪᱷᱮᱛᱨᱚ ᱢᱮᱱᱛᱮ ᱫᱚ ᱚᱨᱫᱷᱚ ᱦᱤᱱᱫᱤ ᱵᱷᱟᱥᱤ ᱪᱷᱮᱛᱨᱚ ᱵᱟᱝᱠᱷᱟᱱ ᱡᱟᱦᱟᱸ ᱨᱮᱭᱟᱜ ᱵᱷᱟᱥᱟ ᱥᱮ ᱞᱤᱯᱤ ᱦᱤᱱᱫᱤ ᱥᱚᱢᱟᱱ ᱜᱮᱭᱟ, ᱡᱮᱞᱮᱠᱟ ᱢᱚᱦᱟᱨᱟᱥᱴᱨᱚ, ᱜᱩᱡᱽᱨᱟᱴ, ᱯᱟᱧᱡᱟᱵᱽ, ᱪᱚᱱᱰᱤᱜᱚᱲ᱾ ᱜᱚ ᱪᱷᱮᱛᱨᱚ᱾ ᱜᱚ ᱪᱷᱮᱛᱨᱚ ᱢᱮᱱᱛᱮ ᱫᱚ ᱚᱱᱟ ᱠᱚ ᱪᱷᱮᱛᱨᱚ ᱵᱟᱰᱟᱭᱚᱜᱼᱟ ᱡᱟᱦᱟᱸ ᱨᱮᱭᱟᱜ ᱯᱟᱹᱨᱥᱤ ᱥᱮ ᱵᱷᱟᱥᱟ ᱥᱮ ᱪᱤᱠᱤ ᱥᱮ ᱞᱤᱯᱤ ᱫᱚ ᱦᱤᱱᱫᱤ ᱠᱷᱚᱱ ᱡᱩᱫᱟᱹ ᱜᱮᱭᱟ᱾ ᱪᱮᱛᱟᱱ ᱨᱮ ᱚᱞ ᱟᱠᱟᱱ ᱠᱚ ᱪᱷᱮᱛᱨᱚ ᱟᱨ ᱠᱷᱚ ᱪᱷᱮᱛᱨᱚ ᱪᱷᱟᱰᱟ ᱠᱟᱛᱮ ᱡᱚᱛᱚ ᱨᱟᱡᱽᱡᱚ ᱥᱮ ᱠᱮᱱᱫᱨᱚ ᱥᱟᱥᱤᱛᱚ ᱪᱷᱮᱛᱨᱚ ᱜᱚ ᱨᱮ ᱞᱮᱠᱷᱟᱜᱼᱟ᱾ C region, it standard for the non-Hindi speaking area or where the language or script are different from that of Hindi. All other states and union territory are in these regions. ᱥᱚᱨᱠᱟᱨᱤ ᱯᱟᱹᱨᱥᱤ ᱥᱮ ᱚᱯᱷᱤᱥᱤᱭᱟᱞ ᱞᱮᱝᱜᱩᱭᱮᱡᱽ᱾ ᱵᱷᱟᱨᱚᱛᱤᱭᱚ ᱥᱚᱝᱵᱤᱫᱷᱟᱱ ᱨᱮᱭᱟᱜ ᱤᱨᱟᱹᱞ ᱛᱚᱯᱚᱥᱤᱞ ᱨᱮ ᱜᱟᱱᱟᱝ 343 ᱠᱷᱚᱱ 351 ᱨᱮ ᱫᱤᱥᱚᱢ ᱨᱮᱭᱟᱜ ᱥᱚᱨᱠᱟᱨᱤ ᱯᱟᱹᱨᱥᱤ ᱟᱨ ᱚᱱᱟ ᱠᱚ ᱨᱮᱭᱟᱜ ᱵᱮᱣᱦᱟᱨ ᱵᱟᱵᱚᱛ ᱢᱮᱱᱟᱜ ᱟᱠᱟᱱᱟ᱾ ᱵᱷᱟᱨᱚᱛᱤᱭᱚ ᱥᱚᱝᱵᱤᱫᱷᱟᱱ ᱛᱤᱱ ᱨᱮ ᱟᱸᱜᱚᱪ ᱦᱩᱭᱮᱱᱟ, ᱩᱱ ᱨᱮ ᱢᱮᱱ ᱟᱠᱟᱱ ᱫᱮᱵᱽᱱᱟᱜᱚᱨᱤ ᱛᱮ ᱦᱤᱱᱫᱤ ᱦᱩᱭᱩᱜᱼᱟ ᱱᱟᱦᱟᱜ ᱵᱷᱟᱨᱚᱛ ᱨᱮᱭᱟᱜ ᱥᱚᱨᱠᱟᱨᱤ ᱯᱟᱹᱨᱥᱤ᱾ ᱥᱚᱝᱵᱤᱫᱷᱟᱱ ᱟᱸᱜᱚᱪ ᱚᱠᱛᱚ ᱠᱷᱚᱱ 15 ᱵᱚᱪᱷᱚᱨ ᱫᱷᱟᱹᱵᱤᱡ ᱤᱝᱨᱮᱡᱤ ᱫᱚ ᱥᱚᱨᱠᱟᱨᱤ ᱯᱟᱹᱨᱥᱤ ᱞᱮᱠᱟᱛᱮ ᱵᱮᱵᱚᱦᱟᱨ ᱜᱟᱱᱚᱜᱼᱟ᱾ 1993 ᱥᱟᱹᱦᱤᱛ ᱨᱮ ᱚᱯᱷᱤᱥᱤᱭᱟᱞ ᱞᱮᱝᱜᱩᱭᱮᱡᱽ ᱮᱠᱴ 1963 ᱛᱟᱞᱟᱛᱮ ᱦᱤᱱᱫᱤ ᱥᱟᱶᱛᱮ ᱤᱝᱨᱮᱡᱤ ᱦᱚᱸ ᱥᱚᱨᱠᱟᱨᱤ ᱯᱟᱹᱨᱥᱤ ᱥᱮ ᱚᱯᱷᱤᱥᱤᱭᱟᱞ ᱞᱮᱝᱜᱩᱭᱮᱡᱽ ᱞᱮᱠᱟᱛᱮ ᱢᱟᱱᱚᱛ ᱮᱢ ᱦᱩᱭ ᱟᱠᱟᱱᱟ᱾ ᱡᱩᱫᱤ ᱡᱟᱦᱟᱱ ᱯᱚᱱᱚᱛ ᱨᱤᱱ ᱥᱟᱸᱜᱮ ᱦᱚᱲ ᱟᱠᱚᱣᱟᱜ ᱯᱟᱹᱨᱥᱤ ᱥᱚᱨᱠᱟᱨ ᱦᱚᱛᱮᱛᱮ ᱟᱸᱜᱚᱪ ᱠᱚ ᱠᱷᱚᱡᱚᱜᱼᱟ, ᱛᱚᱵᱮ ᱫᱤᱥᱚᱢ ᱜᱚᱢᱠᱮ ᱚᱱᱟ ᱯᱟᱹᱨᱥᱤ ᱫᱚ ᱚᱱᱟ ᱯᱚᱱᱚᱛ ᱨᱮᱭᱟᱜ ᱥᱚᱨᱠᱟᱨᱤ ᱯᱟᱹᱨᱥᱤ ᱞᱮᱠᱟᱛᱮ ᱵᱮᱣᱦᱟᱨ ᱨᱮᱭᱟᱜ ᱱᱤᱫᱟᱹᱱ ᱮ ᱮᱢ ᱫᱟᱲᱮᱭᱟᱜᱼᱟ᱾ ᱵᱷᱟᱨᱚᱛ ᱨᱤᱱ ᱡᱟᱦᱟᱸᱭ ᱦᱚᱲ ᱜᱮ ᱛᱟᱞᱢᱟ ᱟᱨ ᱵᱟᱝ ᱯᱚᱱᱚᱛ ᱥᱚᱨᱠᱟᱨ ᱴᱷᱮᱱ ᱡᱟᱦᱟᱱ ᱯᱟᱹᱨᱥᱤ ᱛᱮᱜᱮ ᱮᱢᱟᱜ ᱟᱹᱨᱡᱤ ᱥᱮ ᱞᱟᱹᱞᱤᱥ ᱮ ᱫᱟᱠᱷᱚᱞ ᱫᱟᱲᱮᱭᱟᱜᱼᱟ᱾ ᱵᱷᱟᱨᱚᱛ ᱨᱮᱭᱟᱜ ᱥᱟᱱᱟᱢ ᱯᱚᱱᱚᱛ ᱨᱮ ᱦᱤᱱᱫᱤ ᱯᱟᱹᱨᱥᱤ ᱵᱮᱣᱦᱟᱨ ᱟᱨ ᱯᱟᱥᱱᱟᱣ ᱨᱮᱭᱟᱜ ᱱᱮᱦᱚᱨ ᱫᱚᱦᱚ ᱦᱩᱭ ᱟᱠᱟᱱᱟ᱾ ᱴᱚᱴᱷᱟᱠᱤᱭᱟᱹ ᱯᱟᱹᱨᱥᱤ ᱥᱮ ᱨᱤᱡᱤᱭᱚᱱᱟᱞ ᱞᱮᱝᱜᱩᱭᱮᱡᱽ᱾ ᱵᱷᱟᱨᱚᱛ ᱨᱮᱭᱟᱜ ᱥᱚᱝᱵᱤᱫᱷᱟᱱ ᱛᱤᱱ ᱨᱮ ᱞᱟᱹᱜᱩ ᱮᱱᱟ, ᱩᱱ ᱫᱚ 14 ᱜᱚᱴᱟᱝ ᱯᱟᱹᱨᱥᱤ ᱫᱚ ᱴᱚᱴᱷᱟᱠᱤᱭᱟᱹ ᱯᱟᱹᱨᱥᱤ ᱞᱮᱠᱟᱛᱮ ᱟᱸᱜᱚᱪ ᱞᱮᱱᱟ᱾ ᱱᱤᱛᱚᱜ ᱵᱷᱟᱨᱚᱛ ᱨᱮ 22 ᱜᱚᱴᱟᱝ ᱯᱟᱹᱨᱥᱤ ᱥᱚᱝᱵᱤᱫᱷᱟᱱ ᱨᱮᱭᱟᱜ ᱤᱨᱟᱹᱞ ᱛᱚᱯᱚᱥᱤᱞ ᱨᱮ ᱥᱮᱞᱮᱫ ᱢᱮᱱᱟᱜ ᱟᱠᱟᱫᱟ᱾ 1967 ᱨᱮ 21 ᱟᱱᱟᱜ ᱥᱩᱫᱷᱨᱟᱹᱣ ᱛᱟᱞᱟᱛᱮ ᱥᱮᱞᱮᱫ ᱟᱠᱟᱱᱟ ᱥᱤᱱᱫᱷᱤ᱾ 1997 ᱨᱮ 71 ᱟᱱᱟᱜ ᱥᱩᱫᱷᱨᱟᱹᱣ ᱛᱟᱞᱟᱛᱮ ᱥᱮᱞᱮᱫ ᱟᱠᱟᱱᱟ ᱠᱚᱝᱠᱚᱱᱤ, ᱢᱚᱱᱤᱯᱩᱨᱤ ᱟᱨ ᱱᱮᱯᱟᱞᱤ᱾ 92 ᱟᱱᱟᱜ ᱥᱩᱫᱷᱨᱟᱹᱣ ᱛᱟᱞᱟᱛᱮ ᱥᱮᱞᱮᱫ ᱟᱠᱟᱱᱟ ᱰᱳᱰᱳ, ᱰᱳᱜᱽᱨᱤ, ᱢᱚᱭᱛᱷᱚᱞᱤ ᱟᱨ ᱥᱟᱱᱛᱟᱲᱤ᱾ ᱱᱚᱣᱟ ᱥᱩᱫᱷᱨᱟᱹᱣ ᱫᱚ 7 ᱡᱟᱱᱩᱣᱟᱨᱤ 2004 ᱠᱷᱚᱱ ᱞᱟᱹᱜᱩ ᱟᱠᱟᱱᱟ᱾ ᱵᱟᱨ ᱥᱮ ᱥᱟᱸᱜᱮ ᱯᱚᱱᱚᱛ ᱟᱨ ᱵᱟᱝ ᱛᱟᱞᱢᱟ ᱥᱚᱨᱠᱟᱨ ᱥᱟᱞᱟᱜ ᱥᱟᱹᱯᱟᱹᱜᱟᱹᱭ ᱛᱮᱭᱟᱨ ᱨᱮᱫᱚ ᱥᱚᱨᱠᱟᱨᱤ ᱯᱟᱹᱨᱥᱤ ᱨᱮᱭᱟᱜ ᱵᱮᱣᱦᱟᱨ ᱦᱩᱭᱩᱜᱼᱟ᱾ ᱯᱚᱱᱚᱛ ᱠᱚ ᱢᱩᱫᱽᱨᱮ ᱨᱟᱹᱡᱤ ᱛᱟᱦᱮᱱ ᱠᱷᱟᱱ ᱦᱤᱱᱫᱤ ᱦᱚᱸ ᱵᱮᱣᱦᱟᱨ ᱜᱟᱱᱚᱜᱼᱟ᱾ ᱯᱚᱱᱚᱛ ᱨᱤᱱ ᱥᱟᱱᱟᱢ ᱜᱤᱫᱽᱨᱟᱹ ᱜᱮ ᱡᱟᱛᱮ ᱡᱟᱱᱟᱢ ᱯᱟᱹᱨᱥᱤ ᱛᱮ ᱮᱛᱚᱦᱚᱵ ᱥᱮᱪᱮᱫ ᱠᱚ ᱧᱟᱢᱟ, ᱚᱱᱟ ᱨᱮᱭᱟᱜ ᱵᱚᱱᱫᱮᱡ ᱫᱚ ᱯᱚᱱᱚᱛ ᱥᱚᱨᱠᱟᱨ ᱮ ᱠᱚᱨᱟᱣᱟ᱾ ᱟᱹᱭᱤᱱ ᱵᱟᱹᱭᱥᱤ ᱟᱨ ᱟᱫᱟᱞᱚᱛ ᱨᱮᱭᱟᱜ ᱯᱟᱹᱨᱥᱤ᱾ ᱯᱟᱨᱞᱟᱢᱮᱱᱴ ᱨᱮᱫᱚ ᱤᱨᱟᱹᱞ ᱛᱚᱯᱚᱥᱤᱞᱤ ᱨᱮᱭᱟᱜ ᱥᱟᱱᱟᱢ ᱯᱟᱹᱨᱥᱤ ᱛᱮᱜᱮ ᱜᱟᱞᱢᱟᱨᱟᱣ ᱫᱚᱦᱚ ᱜᱟᱱᱚᱜᱼᱟ᱾ ᱯᱚᱱᱚᱛ ᱟᱹᱭᱤᱱ ᱵᱟᱹᱭᱥᱤ ᱨᱮᱭᱟᱜ ᱡᱟᱦᱟᱱ ᱟᱹᱨᱤ ᱟᱫᱮ ᱱᱤᱫᱟᱹᱱ ᱮᱢᱟᱱ ᱠᱚ ᱤᱝᱨᱮᱡᱤ ᱵᱮᱜᱚᱨ ᱮᱴᱟᱜ ᱯᱟᱹᱨᱥᱤ ᱛᱮ ᱮᱢ ᱞᱮᱠᱷᱟᱱ ᱚᱱᱟ ᱨᱮᱭᱟᱜ ᱤᱝᱨᱮᱡᱤ ᱛᱚᱨᱡᱚᱢᱟ ᱦᱚᱸ ᱯᱟᱨᱥᱟᱞ ᱦᱩᱭᱩᱜᱼᱟ᱾ ᱥᱩᱯᱨᱤᱢ ᱠᱳᱨᱴ ᱟᱨ ᱦᱟᱭ ᱠᱳᱨᱴ ᱠᱚ ᱨᱮᱭᱟᱜ ᱚᱞ ᱯᱟᱹᱨᱥᱤ ᱫᱚ ᱤᱝᱨᱮᱡᱤ ᱛᱟᱦᱮᱱᱟ᱾ ᱦᱟᱭ ᱠᱳᱨᱴ ᱨᱮᱫᱚ ᱫᱤᱥᱚᱢ ᱜᱚᱢᱠᱮᱭᱟᱜ ᱦᱮᱸ ᱥᱟᱹᱨᱤ ᱞᱮᱠᱟᱛᱮ ᱦᱤᱱᱫᱤ ᱥᱮ ᱮᱴᱟᱜ ᱯᱟᱹᱨᱥᱤ ᱦᱚᱸ ᱵᱮᱣᱦᱟᱨ ᱦᱩᱭ ᱫᱟᱲᱮᱭᱟᱜᱼᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱦᱚᱸ ᱢᱤᱫᱴᱮᱱ ᱱᱟᱣᱟ ᱵᱷᱤᱰᱤᱭᱳ ᱛᱮ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾